ᱡᱟᱦᱟᱸᱭ ᱡᱩᱫᱤ ᱯᱷᱳᱴᱳ ᱥᱟᱱᱟᱭᱮᱫ ᱯᱮᱭᱟ, ᱠᱮᱢᱮᱨᱟ ᱥᱟᱱᱟᱭᱮᱫ ᱯᱮᱭᱟ, ᱛᱚ ᱯᱩᱨᱟᱹ DSLR ᱟᱹᱜᱩ ᱠᱟᱛᱮ ᱟᱞᱮ ᱛᱩᱲᱤᱜᱚᱲᱟ ᱦᱤᱡᱩᱜ ᱯᱮ ᱭᱟᱨ, ᱟᱨ ᱱᱚᱰᱮ ᱯᱷᱳᱴᱳᱜ ᱯᱮ᱾ ᱠᱷᱟᱹᱛᱤᱨ ᱛᱮ ᱚᱱᱟ ᱫᱚ ᱨᱤᱴᱟᱨᱱ ᱜᱚᱫ ᱠᱟᱫᱟ, ᱢᱮᱛᱟᱜ ᱠᱚᱣᱟᱧ, "ᱮᱴᱟᱜ ᱟᱹᱜᱩᱭ ᱯᱮ, ᱵᱟᱹᱧ ᱠᱟᱹᱢᱤᱭᱟ ᱱᱚᱣᱟ ᱫᱚ ᱵᱟᱝᱠᱷᱟᱡ᱾" ᱛᱚ ᱱᱚᱣᱟ ᱠᱚ ᱟᱹᱜᱩ ᱠᱟᱫᱤᱧᱟ᱾ ᱥᱟᱱᱟᱢ ᱠᱚ ᱡᱚᱦᱟᱨ᱾ ᱟᱨ ᱢᱤᱫᱴᱮᱡ ᱵᱞᱚᱜ ᱨᱮᱧ ᱥᱟᱹᱜᱩᱱ ᱫᱟᱨᱟᱢᱮᱫ ᱯᱮᱭᱟ, ᱤᱧ ᱜᱮ ᱵᱟᱥᱩ ᱵᱟᱥᱠᱮ᱾ ᱟᱨ ᱛᱮᱦᱮᱧ ᱫᱚ ᱜᱟᱰᱟ ᱛᱮᱧ ᱦᱮᱡ ᱠᱟᱱᱟ, ᱞᱩᱜᱽᱲᱤ ᱞᱟᱯᱚ ᱠᱚᱧ ᱟᱹᱜᱩ ᱟᱠᱟᱫᱼᱟ, ᱵᱮᱜᱽ ᱠᱚᱧ ᱟᱹᱜᱩ ᱟᱠᱟᱫ ᱛᱤᱧᱟᱹ, ᱢᱟᱱᱮ ᱥᱠᱩᱞ ᱵᱮᱜᱽ ᱠᱚ ᱥᱟᱯᱷᱟᱭ ᱞᱟᱹᱜᱤᱫ ᱤᱧ ᱟᱹᱜᱩ ᱟᱠᱟᱫ ᱛᱤᱧᱟᱹ᱾ ᱛᱚ ᱱᱚᱰᱮ ᱯᱮ ᱧᱮᱞ ᱫᱟᱲᱮᱭᱟᱜᱼᱟ, ᱱᱚᱰᱮ ᱥᱟᱵᱚᱱ ᱠᱚᱧ ᱫᱚᱦᱚ ᱠᱟᱜᱼᱟ, ᱱᱚᱰᱮ ᱱᱤᱭᱟᱹ ᱠᱟᱱᱟ ᱵᱮᱜᱽ, ᱵᱟᱨᱭᱟ ᱵᱮᱜᱽ ᱤᱧ ᱟᱹᱜᱩ ᱠᱟᱜᱼᱟ ᱟᱨ ᱞᱩᱜᱽᱲᱤ ᱞᱟᱯᱚ ᱠᱚᱧ ᱥᱟᱯᱷᱟᱭᱟ, ᱢᱟᱱᱮ ᱯᱩᱨᱟᱹᱯᱩᱨᱤ᱾ ᱟᱨ ᱛᱮᱦᱮᱧ ᱫᱚ ᱯᱩᱨᱟᱹᱯᱩᱨᱤ ᱥᱟᱯᱷᱟᱭᱟᱹᱧ, ᱥᱟᱯᱷᱟ ᱠᱟᱛᱮ ᱪᱟᱞᱟᱜ ᱦᱩᱭᱩᱜᱼᱟ ᱛᱩᱲᱤ ᱜᱚᱰᱟ ᱨᱮ ᱨᱟᱱ ᱞᱟᱜᱟᱣ ᱦᱩᱭᱩᱜᱼᱟ᱾ ᱛᱚᱵᱮ ᱢᱟᱲᱟᱝ ᱵᱚᱱ ᱥᱟᱯᱷᱟ ᱞᱟᱦᱟ ᱠᱟᱜ ᱞᱮᱜᱮ, ᱟᱫᱚ ᱵᱚᱱ ᱪᱟᱞᱟᱜᱼᱟ ᱦᱟᱸᱜ ᱛᱩᱲᱤ ᱜᱚᱰᱟ ᱨᱮ ᱨᱟᱱ ᱞᱟᱜᱟᱣ᱾ ᱨᱟᱱ ᱫᱚ ᱱᱚᱰᱮ ᱜᱮ ᱞᱟᱜᱟᱣ ᱦᱩᱭᱩᱜ ᱠᱟᱱᱟ, ᱟᱨ ᱤᱧ ᱜᱚᱜ ᱠᱟᱜᱼᱟ ᱴᱤᱝᱠᱤ ᱨᱮ, ᱯᱩᱨᱟᱹ ᱨᱟᱱᱤᱧ ᱞᱟᱜᱟᱣ ᱠᱟᱜᱼᱟ ᱩᱥᱛᱟᱫ, ᱟᱨᱦᱚᱸ ᱵᱷᱤᱴᱟᱢᱤᱱ᱾ ᱛᱚ ᱵᱟᱨᱭᱟ ᱢᱮᱥᱟᱞ ᱠᱟᱛᱮᱧ ᱞᱟᱜᱟᱣ ᱠᱟᱜᱼᱟ, ᱟᱨ ᱛᱩᱲᱤ ᱨᱤᱧ ᱞᱟᱜᱟᱣᱟ᱾ ᱱᱤᱛᱚᱜ ᱧᱮᱞ ᱫᱟᱲᱮᱭᱟᱜ ᱠᱟᱱᱟ ᱯᱮ, ᱯᱩᱨᱟᱹ ᱢᱟᱱᱮ ᱢᱟᱨᱟᱝ ᱛᱮᱜᱮ ᱢᱮᱱᱟᱜᱼᱟ᱾ ᱛᱤᱱᱟᱹᱜ ᱴᱤᱠᱤ ᱦᱟᱸᱜ ᱤᱧ ᱞᱟᱜᱟᱣᱟ ᱧᱮᱞᱚᱜ ᱠᱟᱱ ᱜᱮ᱾ ᱱᱤᱭᱟᱹ ᱫᱚ ᱯᱨᱚᱛᱷᱚᱢ ᱴᱤᱝᱠᱤ ᱠᱟᱱ ᱛᱤᱧᱟ᱾ ᱛᱚ ᱪᱚᱞᱚ ᱮᱦᱚᱵ ᱞᱮᱱ ᱜᱮ ᱵᱚᱱ᱾ ᱯᱩᱨᱟᱹ ᱞᱟᱜᱟᱣ ᱨᱮᱭᱟᱜ ᱯᱨᱚᱥᱮᱥ ᱫᱚ ᱮᱦᱚᱵ ᱠᱟᱱᱟ, ᱢᱟᱱᱮ ᱛᱩᱲᱤ ᱜᱚᱰᱟ ᱨᱮ ᱨᱟᱱ ᱤᱧ ᱞᱟᱜᱟᱣ ᱮᱫᱟ᱾ ᱟᱨ ᱧᱮᱞ ᱫᱟᱲᱮᱭᱟᱜ ᱠᱟᱱᱟ ᱯᱮ, ᱱᱤᱭᱟᱹ ᱠᱚᱨᱮ ᱜᱤᱧ ᱞᱟᱜᱟᱣ ᱮᱫᱟ ᱨᱟᱱ᱾ ᱟᱨ ᱦᱟᱱᱟ ᱯᱟᱥᱴᱟ ᱦᱚᱸ ᱢᱮᱱᱟᱜᱼᱟ, ᱦᱟᱱᱟ ᱯᱟᱥᱴᱟ ᱦᱚᱸ ᱢᱮᱱᱟᱜᱼᱟ, ᱢᱮᱱᱠᱷᱟᱱ ᱦᱟᱱᱟ ᱯᱟᱥᱴᱟ ᱫᱚ ᱵᱟᱹᱧ ᱞᱟᱜᱟᱣᱟ ᱛᱮᱦᱮᱧ ᱫᱚ, ᱜᱟᱯᱟ ᱦᱟᱸᱜ ᱤᱧ ᱞᱟᱜᱟᱣᱟ, ᱪᱮᱫᱟᱜ ᱡᱮ ᱥᱤᱛᱩᱝ ᱦᱚᱸ ᱢᱚᱡᱽ ᱛᱮ ᱵᱟᱭ ᱥᱤᱛᱩᱝ ᱮᱫᱟ ᱛᱮᱦᱮᱧ ᱫᱚ᱾ ᱟᱨ ᱛᱮᱦᱮᱧ ᱫᱚ ᱯᱩᱨᱟᱹ ᱨᱟᱱ ᱞᱟᱜᱟᱣ ᱤᱧ ᱪᱷᱩᱴᱟᱹᱣ ᱟᱠᱟᱱᱟ᱾ ᱟᱨ ᱢᱤᱫᱴᱮᱡ ᱴᱮᱝᱠᱤ ᱞᱟᱦᱟ ᱨᱮᱠᱚ ᱟᱹᱜᱩ ᱞᱮᱫᱟ, ᱦᱮᱸ, ᱚᱱᱟ ᱴᱮᱝᱠᱤ ᱨᱮᱧ ᱫᱟᱜ ᱤᱧ ᱵᱷᱚᱨᱟᱣ ᱞᱮᱫᱟ, ᱢᱮᱱᱠᱷᱟᱱ ᱚᱱᱟ ᱴᱮᱝᱠᱤ ᱪᱤᱠᱟ ᱜᱮᱭᱟ, ᱟᱹᱰᱤ ᱨᱟᱸᱜᱟᱣ᱾ ᱱᱤᱭᱟᱹ ᱨᱮ ᱛᱤᱱᱟᱹᱜ ᱴᱤ ᱵᱷᱩᱜᱟᱹᱜ ᱢᱮᱱᱟᱜᱼᱟ, ᱦᱮᱸ ᱥᱮ, ᱚᱱᱟ ᱨᱮ ᱢᱤᱫᱴᱮᱡ ᱢᱚᱛᱚ ᱵᱷᱩᱜᱟᱹᱜ ᱢᱮᱱᱟᱜᱼᱟ, ᱚᱱᱟᱛᱮ ᱢᱚᱡᱽ ᱛᱮ ᱵᱟᱝ ᱯᱟᱥᱱᱟᱜ ᱠᱟᱱᱟ ᱫᱟᱜ᱾ ᱚᱱᱟ ᱠᱷᱟᱹᱛᱤᱨ ᱛᱮ ᱚᱱᱟ ᱫᱚ ᱨᱤᱴᱟᱨᱱ ᱜᱚᱫ ᱠᱟᱫᱟ, ᱢᱮᱛᱟᱜ ᱠᱚᱣᱟᱧ ᱮᱴᱟᱜ ᱟᱹᱜᱩᱭ ᱯᱮ, ᱵᱟᱹᱧ ᱠᱟᱹᱢᱤᱭᱟ ᱱᱚᱣᱟ ᱫᱚ ᱵᱟᱝᱠᱷᱟᱡ᱾ ᱛᱚ ᱱᱚᱣᱟ ᱠᱚ ᱟᱹᱜᱩ ᱠᱟᱣᱫᱤᱧᱟ, ᱟᱹᱜᱩ ᱠᱟᱣᱫᱤᱧᱟ ᱢᱟᱱᱮ ᱪᱮᱫ, ᱤᱧ ᱜᱤᱧ ᱵᱮᱵᱚᱥᱛᱷᱟ ᱟᱠᱚ ᱠᱟᱱᱟ᱾ ᱟᱨ ᱞᱟᱜᱟᱣ ᱠᱟᱹᱱᱟᱹᱧ ᱯᱩᱨᱟᱹ, ᱞᱟᱜᱟᱣ ᱵᱷᱟᱜᱟᱣ ᱠᱟᱛᱮ ᱟᱨᱵᱚᱱ ᱧᱟᱯᱟᱢᱟ᱾ ᱛᱚ ᱜᱟᱭᱤᱥ, ᱤᱧ ᱫᱚ ᱢᱤᱱᱟᱹᱧᱟ ᱛᱩᱲᱤ ᱜᱚᱰᱟ ᱛᱟᱞᱟᱨᱤᱧ ᱛᱤᱸᱜᱩ ᱟᱠᱟᱱᱟ, ᱟᱨ ᱛᱩᱲᱤ ᱜᱚᱰᱟ ᱨᱮᱫᱚ ᱨᱟᱱᱤᱧ ᱞᱟᱜᱟᱣᱟᱜ ᱠᱟᱱᱟ᱾ ᱱᱚᱣᱟ ᱵᱷᱤᱰᱤᱭᱳ ᱫᱚ ᱯᱩᱨᱟᱹ ᱟᱹᱰᱤ ᱫᱤᱱ ᱠᱷᱚᱱ ᱥᱩᱴᱤᱝ ᱟᱹᱜᱩᱭᱮᱫᱟ, ᱢᱮᱱᱠᱷᱟᱱ ᱤᱧ ᱟᱥᱚᱜ ᱠᱟᱱ ᱛᱟᱦᱮᱱᱟ ᱱᱚᱣᱟ ᱜᱮ ᱡᱮ ᱡᱩᱫᱤ ᱵᱷᱤᱰᱤᱭᱳ ᱥᱩᱴᱤᱝ ᱜᱤᱭᱟᱹᱧ, ᱞᱟᱜᱟᱣ ᱜᱤᱭᱟᱹᱧ, ᱚᱱᱟ ᱠᱟᱹᱴᱤᱡ ᱠᱟᱹᱴᱤᱡ ᱠᱷᱚᱱ ᱤᱧ ᱞᱟᱜᱟᱣ ᱟᱹᱜᱩ ᱠᱟᱣᱫᱟ ᱛᱩᱲᱤ ᱫᱚ᱾ ᱛᱚ ᱠᱟᱹᱴᱤᱡ ᱠᱟᱹᱴᱤᱡ ᱠᱷᱚᱱ ᱛᱩᱲᱤ ᱞᱟᱜᱟᱣ ᱵᱷᱤᱰᱤᱭᱳ ᱵᱮᱱᱟᱣ ᱠᱟᱛᱮᱧ ᱰᱷᱟᱞᱟᱣ ᱞᱮᱠᱷᱟᱡ ᱧᱮᱞ ᱯᱮ ᱟᱹᱲᱤᱥᱚᱜᱼᱟ᱾ ᱚᱱᱟᱛᱤᱧ ᱜᱩᱱᱟᱹᱱᱟ ᱡᱮ ᱯᱩᱨᱟᱹ ᱛᱩᱲᱤ ᱵᱟᱦᱟᱜ ᱫᱷᱟᱹᱵᱤᱡ ᱵᱷᱤᱰᱤᱭᱳᱧ ᱵᱮᱱᱟᱣᱟ ᱱᱤᱭᱟᱹ ᱨᱮᱭᱟᱜ ᱫᱚ᱾ ᱟᱨ ᱯᱷᱟᱭᱱᱟᱞᱤ ᱛᱩᱲᱤ ᱵᱟᱦᱟᱭᱮᱱ ᱛᱟᱞᱮᱭᱟ, ᱧᱮᱞ ᱯᱮ ᱪᱮᱫ ᱞᱮᱠᱟ ᱧᱮᱞᱚᱜ ᱠᱟᱱᱟ, ᱛᱟᱢᱟᱱ ᱧᱮᱞᱚᱜ ᱠᱟᱱᱟ ᱵᱷᱟᱹᱭ᱾ ᱥᱳ ᱛᱩᱲᱤ ᱵᱟᱦᱟᱭᱮᱱ ᱛᱟᱞᱮᱭᱟ, ᱟᱨ ᱟᱫᱚ ᱚᱱᱟ ᱵᱟᱦᱟ ᱨᱮᱜᱮ ᱥᱚᱦᱟᱱᱚᱜ ᱞᱟᱹᱜᱤᱫ, ᱢᱟᱱᱮ ᱢᱚᱡᱽ ᱛᱮ ᱡᱚ ᱥᱟᱵᱚᱜ ᱞᱟᱹᱜᱤᱫ ᱨᱟᱱᱤᱧ ᱞᱟᱜᱟᱣ ᱮᱫᱟ᱾ ᱱᱤᱛᱚᱜ ᱫᱚ ᱯᱩᱨᱟᱹ ᱴᱤᱝᱠᱤ ᱧᱮᱞ ᱯᱮ, ᱜᱩᱜᱩ ᱠᱟᱜ ᱟᱹᱧ ᱛᱟᱭᱚᱢ ᱥᱮᱫ ᱨᱮ, ᱧᱮᱞ ᱯᱮ, ᱧᱮᱞ ᱫᱟᱲᱮᱭᱟᱜ ᱯᱮ᱾ ᱛᱟᱭᱚᱢ ᱥᱮᱫ ᱨᱤᱧ ᱜᱩᱜᱩ ᱠᱟᱜᱼᱟ ᱟᱨ ᱯᱩᱨᱟᱹᱧ ᱞᱟᱜᱟᱣᱟᱜ ᱠᱟᱱᱟ᱾ ᱱᱤᱛᱚᱜ ᱫᱚ ᱯᱩᱨᱟᱹ ᱯᱮ ᱧᱮᱞ ᱫᱟᱲᱮᱭᱟᱜᱼᱟ, ᱱᱩᱱᱟᱹᱜ ᱢᱚᱡᱽ ᱱᱟᱡᱟᱨᱟ ᱧᱮᱞᱚᱜ ᱠᱟᱱᱟ᱾ ᱦᱟᱭ ᱨᱮ ᱦᱟᱭ, ᱦᱳᱭ ᱦᱳᱭ, ᱧᱮᱞ ᱯᱮ, ᱢᱟᱱᱮ ᱯᱩᱨᱟᱹ ᱛᱩᱲᱤ ᱜᱮ ᱛᱩᱲᱤ, ᱦᱳᱭ ᱥᱮ᱾ ᱛᱚ ᱡᱟᱦᱟᱸᱭ ᱡᱩᱫᱤ ᱯᱷᱳᱴᱳ ᱥᱟᱱᱟᱭᱮᱫ ᱯᱮᱭᱟ, ᱠᱮᱢᱮᱨᱟ ᱥᱟᱱᱟᱭᱮᱫ ᱯᱮᱭᱟ, ᱛᱚ ᱯᱩᱨᱟᱹ DSLR ᱟᱹᱜᱩ ᱠᱟᱛᱮ ᱟᱞᱮ ᱛᱩᱲᱤ ᱜᱚᱰᱟ ᱦᱤᱡᱩᱜ ᱯᱮ ᱭᱟᱨ, ᱟᱨ ᱱᱚᱰᱮ ᱯᱷᱳᱴᱳᱜ ᱯᱮ, ᱮᱠᱫᱚᱢ ᱵᱤᱱᱫᱟᱥ᱾ ᱛᱩᱲᱤ ᱨᱮ ᱨᱟᱱ ᱞᱟᱜᱟᱣ ᱵᱷᱤᱰᱤᱭᱳ ᱫᱚ ᱱᱤᱭᱟᱹ ᱜᱮ ᱠᱟᱱᱟ ᱞᱟᱥᱴ᱾ ᱟᱨ ᱛᱮᱦᱮᱧ ᱞᱟᱥᱴ ᱨᱤᱧ ᱞᱟᱜᱟᱣ ᱫᱟ ᱯᱩᱨᱟᱹ᱾ ᱦᱟᱱᱛᱮ ᱯᱮ ᱧᱮᱞᱮᱫ ᱠᱟᱱ, ᱚᱱᱛᱮ ᱫᱚᱧ ᱞᱟᱜᱟᱣ ᱪᱟᱵᱟᱣ ᱫᱟ᱾ ᱤᱧ ᱛᱤᱸᱜᱩ ᱟᱠᱟᱱ ᱤᱧᱟᱹᱜ ᱥᱤᱫᱷᱟᱹ ᱠᱷᱚᱡ, ᱢᱟᱱᱮ ᱱᱚᱝᱠᱟ ᱛᱮ, ᱤᱧᱟᱹᱜ ᱥᱤᱫᱷᱟᱹ ᱠᱷᱚᱡ ᱦᱟᱱᱛᱮ ᱫᱚ ᱵᱟᱹᱧ ᱞᱟᱜᱟᱣ ᱠᱟᱜᱼᱟ, ᱛᱚ ᱚᱱᱛᱮ ᱜᱤᱧ ᱞᱟᱜᱟᱣᱟ ᱱᱤᱛᱚᱜ ᱫᱚ᱾ ᱟᱨ ᱱᱚᱣᱟ ᱫᱚ ᱞᱟᱥᱴ ᱵᱷᱤᱰᱤᱭᱳ ᱠᱟᱱᱟ, ᱪᱮᱫᱟᱜ ᱡᱮ ᱛᱩᱲᱤ ᱨᱮ ᱨᱟᱱ ᱟᱹᱰᱤ ᱫᱤᱱ ᱠᱷᱚᱡ ᱞᱟᱜᱟᱣ ᱟᱹᱜᱩᱣᱟᱜ ᱠᱟᱱᱟ, ᱚᱱᱟ ᱵᱷᱤᱰᱤᱭᱳ ᱫᱚ ᱵᱟᱹᱧ ᱟᱯᱞᱳᱰ ᱠᱟᱜᱼᱟ᱾ ᱛᱚ ᱱᱚᱣᱟ ᱵᱷᱤᱰᱤᱭᱳ ᱫᱚ ᱦᱟᱸᱜ ᱜᱟᱯᱟ ᱦᱤᱡᱩᱜᱼᱟ᱾ ᱟᱨ ᱛᱮᱦᱮᱧᱟᱜ ᱫᱤᱱ ᱨᱮ ᱟᱨ ᱪᱮᱫ ᱤᱧ ᱢᱮᱱᱟ, ᱛᱮᱦᱮᱧ ᱢᱟ 14 ᱛᱟᱹᱨᱤᱠᱷ ᱠᱟᱱᱟ, ᱦᱮᱸ ᱥᱮ, 14 ᱡᱟᱱᱩᱣᱟᱨᱤ, ᱢᱟᱱᱮ ᱥᱚᱦᱨᱟᱭ᱾ ᱤᱧ ᱜᱚᱴ ᱴᱟᱺᱰᱤᱧ ᱪᱟᱞᱟᱣ ᱞᱮᱱᱟ, ᱚᱸᱰᱮ ᱠᱷᱚᱡ ᱠᱚ ᱯᱷᱳᱱ ᱟᱹᱫᱤᱧᱟ, "ᱦᱤᱡᱩᱜ ᱢᱮ, ᱛᱩᱲᱤ ᱨᱟᱱ ᱞᱟᱜᱟᱣ ᱢᱮ᱾" ᱪᱟᱵᱟ ᱜᱮᱭᱟ ᱮᱠᱫᱚᱢ, ᱢᱟᱱᱮ ᱟᱹᱲᱤᱥ ᱜᱤᱧ ᱵᱩᱡᱷᱟᱹᱣ ᱠᱮᱫᱟ᱾ ᱟᱨ ᱜᱚᱴ ᱴᱟᱺᱰᱤ ᱨᱮ ᱵᱷᱤᱰᱤᱭᱳ ᱠᱚᱦᱚᱸ ᱵᱟᱹᱧ ᱵᱮᱱᱟᱣ ᱵᱟᱲᱟ ᱯᱟᱲᱟᱣ ᱞᱮᱱᱟ᱾ ᱪᱷᱮ, ᱛᱚ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ, ᱱᱤᱭᱟᱹ ᱞᱟᱜᱟᱣ ᱪᱟᱵᱟ ᱠᱟᱜ ᱞᱮᱜᱮ᱾ ᱟᱨ ᱪᱟᱵᱟ᱾ ᱛᱚ ᱵᱷᱤᱰᱤᱭᱳ ᱫᱚ ᱱᱚᱰᱮ ᱫᱷᱟᱹᱵᱤᱡ ᱜᱤᱧ ᱵᱮᱱᱟᱣ ᱮᱫᱟ᱾ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱪᱮᱱᱮᱞ ᱠᱚᱨᱮ ᱯᱮ ᱱᱟᱣᱟ ᱜᱮ ᱠᱷᱟᱡ, ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱛᱟᱵᱚᱱ ᱯᱮ᱾ ᱟᱨ ᱵᱮᱞ ᱟᱭᱠᱚᱱ ᱯᱮ ᱫᱟᱵᱟᱣ ᱛᱟᱵᱚᱱᱟ, ᱦᱮᱸ? ᱫᱟᱵᱟᱣ᱾